ᱤᱧ ᱵᱟᱹᱦᱩ ᱫᱚ ᱚᱠᱟᱛᱮᱭ ᱪᱟᱞᱟᱜ ᱠᱟᱱᱟᱭ ᱮᱠᱞᱟ ᱜᱮ? ᱮᱠᱞᱟ ᱜᱮ ᱪᱟᱞᱟᱜ ᱠᱟᱱᱟᱭ ᱤᱧ ᱵᱟᱹᱦᱩ᱾ ᱦᱟᱯᱮ, ᱦᱟᱯᱮᱧ ᱜᱚᱲᱚᱣᱟᱭ ᱜᱮ᱾ ᱮᱠᱞᱟᱭ ᱥᱮᱱᱚᱜ ᱠᱟᱱᱟᱭ᱾ ᱟᱛᱨᱟ ᱦᱚᱨᱮ ᱥᱮᱱᱚᱜ ᱠᱷᱟᱱ ᱤᱧ ᱦᱟᱸᱜ ᱮ ᱯᱟᱱᱛᱮᱭᱤᱧᱟᱭ, ᱩᱭᱦᱟᱹᱨᱤᱧᱟᱭ ᱦᱟᱸᱜ, ᱫᱚᱢᱮ ᱡᱳᱨᱮ ᱨᱟᱜᱟᱭ ᱮᱠᱞᱟ ᱨᱮ᱾ ᱦᱟᱯᱮᱧ ᱜᱚᱲᱚᱣᱟᱭ ᱜᱮ᱾ ᱟᱢ ᱯᱟᱜᱽᱞᱟ ᱫᱚ ᱪᱮᱫ ᱠᱷᱟᱹᱛᱤᱨ ᱯᱟᱸᱡᱟ ᱠᱟᱫᱤᱧᱟ? ᱯᱟᱜᱽᱞᱟ? ᱯᱟᱜᱽᱞᱟ? ᱯᱟᱜᱽᱞᱟ ᱫᱚ ᱚᱠᱚᱭ ᱵᱟᱝ ᱡᱩᱴᱟᱹᱣ ᱢᱮ, ᱤᱧ ᱜᱮᱢ ᱯᱟᱸᱡᱟ ᱠᱟᱫᱤᱧᱟ᱾ ᱤᱧ ᱫᱚ ᱦᱚᱨ ᱫᱷᱟᱨᱮ ᱯᱟᱜᱽᱞᱟ ᱫᱚ ᱵᱟᱝ ᱠᱟᱹᱱᱟᱹᱧ᱾ ᱛᱚᱵᱮᱢ ᱪᱤᱞᱤ ᱠᱟᱱᱟ? ᱤᱧ ᱫᱚ ᱟᱢ ᱡᱟᱶᱟᱭ ᱠᱟᱹᱱᱟᱹᱧ᱾ ᱟᱢ ᱡᱟᱶᱟᱭ ᱠᱟᱹᱱᱟᱹᱧ᱾ ᱤᱧ ᱡᱟᱶᱟᱭ? ᱵᱟᱢ ᱴᱷᱤᱠᱟᱹᱧ ᱠᱟᱱᱟ᱾ ᱪᱤ, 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 ᱯᱟᱜᱽᱞᱟ ᱪᱚᱛᱚ ᱫᱚ᱾ ᱯᱟᱜᱽᱞᱟ ᱫᱚ ᱵᱟᱝᱟ᱾ ᱠᱚ ᱞᱟᱹᱭᱮᱜᱼᱟ᱾ ᱟᱸᱡᱚᱢ ᱢᱮ, ᱟᱸᱡᱚᱢ ᱢᱮ᱾ ᱪᱮᱫ ᱤᱧ ᱟᱸᱡᱚᱢᱟ? ᱥᱩᱨ ᱦᱤᱡᱩᱜ ᱢᱮ᱾ ᱵᱟᱹᱧ ᱥᱩᱨᱟ ᱤᱧ ᱫᱚ᱾ ᱥᱩᱨ ᱦᱤᱡᱩᱜ, ᱤᱭᱟᱹ, ᱮᱠᱞᱟ, ᱦᱮᱸ? ᱮᱠᱞᱟ ᱟᱞᱚᱢ ᱥᱮᱱᱚᱜᱼᱟ᱾ ᱡᱟᱦᱟᱸ ᱥᱮᱱ ᱮᱠᱞᱟ ᱟᱞᱚᱢ ᱥᱮᱱᱚᱜᱼᱟ᱾ ᱟᱨᱦᱚᱸ ᱚᱠᱚᱭ ᱠᱚᱢ ᱧᱟᱢ ᱠᱚ ᱠᱷᱟᱱ ᱫᱚᱢ ᱵᱚᱛᱚᱨᱚᱜᱼᱟ᱾ ᱵᱚᱛᱚᱨᱚᱜ ᱟᱹᱧ? ᱟᱢ ᱯᱟᱜᱽᱞᱟ ᱧᱮᱞ ᱛᱮᱜᱮ ᱛᱚᱧ ᱵᱚᱛᱚᱨ ᱮᱱᱟ, ᱦᱚᱲ ᱧᱮᱞ ᱛᱮᱫᱚ ᱪᱮᱫ ᱤᱧ ᱵᱚᱛᱚᱨᱚᱜᱼᱟ? ᱵᱟᱝᱟ, ᱟᱞᱚ, ᱤᱧ ᱵᱟᱹᱜᱤ ᱠᱟᱛᱮ ᱟᱞᱚᱢ ᱥᱮᱱᱚᱜᱼᱟ᱾ ᱫᱮᱞᱟ, ᱚᱲᱟᱜ ᱛᱮᱞᱟᱝ ᱥᱮᱱᱚᱜᱼᱟ, ᱫᱮᱞᱟ᱾ ᱦᱮᱸ? ᱚᱲᱟᱜ ᱛᱮ? ᱦᱳᱭ᱾ ᱚᱠᱟ ᱚᱲᱟᱜ? ᱤᱧ ᱫᱚ ᱟᱞᱚ ᱚᱲᱟᱜ ᱤᱧ ᱪᱟᱞᱟᱜ ᱠᱟᱱᱟ᱾ ᱚᱱᱛᱮ ᱨᱮ ᱤᱧᱟᱹᱜ ᱚᱲᱟᱜ ᱦᱮᱱᱟᱜ ᱫᱚ᱾ ᱟᱢᱟᱜ ᱚᱲᱟᱜ? ᱤᱧ ᱵᱟᱹᱦᱩ ᱠᱟᱱ ᱫᱚ᱾ ᱦᱮᱸ, ᱟᱢ ᱵᱟᱹᱦᱩ ᱠᱚᱫᱚᱧ ᱵᱟᱝ ᱠᱟᱱᱟ᱾ ᱫᱮᱞᱟ, ᱦᱮᱸ᱾ ᱫᱮᱞᱟ᱾ ᱛᱤᱸᱜᱩᱱ ᱢᱮ, ᱛᱤᱸᱜᱩᱱ ᱢᱮ᱾ ᱵᱟᱭ ᱛᱤᱸᱜᱩ ᱞᱮᱱᱟᱭ, ᱵᱟᱹᱜᱤ ᱦᱚᱴᱚ ᱟᱹᱫᱤᱧᱟᱭ᱾ ᱵᱚᱛᱚᱨ ᱜᱤᱧ ᱵᱩᱡᱷᱟᱹᱣᱮᱜᱼᱟ, ᱚᱠᱚᱭ ᱠᱚᱠᱚ ᱦᱤᱡᱩᱜᱼᱟ᱾ ᱱᱚᱣᱟ ᱛᱟᱞᱟ ᱦᱚᱨ ᱨᱮ ᱦᱟᱹᱛᱤ ᱠᱚᱠᱚ ᱦᱤᱡᱩᱜᱼᱟ, ᱛᱟᱹᱨᱩᱵ ᱠᱚ, ᱟᱨᱦᱚᱸ ᱪᱤᱞᱤ ᱠᱚ ᱡᱟᱴᱟ ᱜᱳᱞ ᱠᱚᱠᱚ ᱜᱮᱨᱤᱧ ᱠᱷᱟᱱ ᱚᱠᱟ ᱥᱮᱱᱤᱧ ᱥᱮᱱᱚᱜᱼᱟ? ᱵᱟᱹᱜᱤ ᱦᱚᱴᱚ ᱟᱹᱫᱤᱧᱟᱭ, ᱦᱚᱨ ᱢᱟᱧ ᱟᱫ ᱮᱱᱟ, ᱚᱠᱟ ᱥᱮᱱᱤᱧ ᱪᱟᱞᱟᱜᱼᱟ? ᱟᱞᱮ ᱚᱲᱟᱜ ᱫᱚ ᱱᱚᱛᱮ, ᱵᱟᱝᱟ, ᱵᱟᱝᱟ, ᱱᱚᱛᱮ ᱫᱚ ᱵᱟᱝ, ᱱᱚᱜᱼᱚᱭ ᱱᱚᱛᱮ᱾ ᱩᱦᱩᱸ, ᱱᱚᱛᱮ ᱵᱟᱝ ᱠᱟᱱᱟ᱾ ᱤᱧ ᱫᱚ ᱱᱚᱛᱮ ᱠᱷᱚᱱᱤᱧ ᱦᱮᱡ ᱮᱱᱟ᱾ ᱱᱚᱛᱮ ᱡᱩᱫᱤ ᱟᱞᱮ ᱚᱲᱟᱜ, ᱤᱧ ᱫᱚ ᱢᱟ ᱱᱚᱛᱮ ᱫᱚ ᱪᱮᱫ? ᱛᱚᱵᱮ ᱟᱞᱮ ᱚᱲᱟᱜ ᱫᱚ ᱱᱚᱛᱮ ᱜᱮ, ᱦᱳᱭ᱾ ᱮᱭ ᱯᱟᱜᱽᱞᱟ, ᱱᱚᱰᱮ ᱪᱮᱫ ᱮᱢ ᱪᱤᱠᱟᱹᱭᱟ? ᱩᱴᱷᱟᱹᱣ ᱡᱚᱢ ᱢᱮ ᱫᱩ᱾ ᱱᱚᱣᱟ ᱫᱚ ᱪᱮᱫ ᱥᱟᱭᱠᱮᱞ ᱠᱟᱱ ᱛᱮ? ᱜᱟᱹᱰᱤ, ᱜᱟᱹᱰᱤ ᱵᱟᱢ ᱧᱮᱞᱮᱫᱼᱟ? ᱜᱟᱹᱰᱤ ᱵᱟ? ᱠᱟᱱᱟ, ᱵᱮᱴᱨᱤ ᱜᱟᱹᱰᱤ᱾ ᱵᱮᱴᱨᱤ ᱜᱟᱹᱰᱤ? ᱦᱳᱭ᱾ ᱥᱟᱭᱠᱮᱞ ᱫᱚ ᱵᱟᱝ ᱠᱟᱱᱟ? ᱥᱟᱭᱠᱮᱞ ᱞᱮᱠᱟᱢ ᱧᱮᱞᱮᱫᱼᱟ ᱱᱚᱣᱟ, ᱯᱟᱜᱽᱞᱟ᱾ ᱟᱫᱚ ᱱᱚᱣᱟ ᱥᱟᱭᱠᱮᱞ ᱮ ᱫᱤᱥᱤᱭᱟᱜ ᱠᱟᱱᱟ᱾ ᱨᱮ, ᱱᱚᱣᱟ ᱫᱚ ᱤᱭᱟᱹ ᱵᱚᱥ ᱵᱟ, ᱵᱚᱥ᱾ ᱜᱟᱹᱰᱤ, ᱜᱟᱹᱰᱤ, ᱯᱷᱳᱨ ᱦᱩᱭᱞᱟᱨ ᱫᱚ ᱵᱟᱝ ᱠᱟᱱᱟ ᱱᱚᱣᱟ ᱫᱚ, ᱵᱚᱥ ᱦᱚᱸ ᱵᱟᱝ ᱠᱟᱱᱟ, ᱱᱚᱣᱟ ᱫᱚ ᱴᱩ ᱦᱩᱭᱞᱟᱨ᱾ ᱦᱩᱭᱞᱚᱨ? ᱦᱳᱭ, ᱴᱩ ᱦᱩᱭᱞᱚᱨ᱾ ᱦᱩᱭᱞᱚᱨ ᱵᱟ? ᱦᱳᱭ᱾ ᱱᱟᱯᱟᱭᱱᱟ, ᱤᱭᱟᱹ, ᱱᱟᱯᱟᱭᱱᱟ᱾ ᱱᱚᱰᱮ ᱫᱚ ᱥᱮᱧ ᱫᱮᱡ, ᱤᱧ ᱢᱟ ᱪᱟᱞᱟᱜ ᱟᱹᱧ, ᱤᱭᱟᱹ, ᱤᱧ ᱵᱟᱹᱦᱩ ᱧᱮᱞ ᱠᱟᱫᱮᱢ, ᱤᱧ ᱵᱟᱹᱦᱩ? ᱤᱧ ᱫᱚ ᱚᱠᱚᱭ ᱵᱟᱹᱦᱩ ᱦᱚᱸ ᱵᱟᱹᱧ ᱧᱮᱞ᱾ ᱢᱟ, ᱚᱠᱟᱨᱮ ᱫᱮᱡ ᱮᱱᱟ ᱩᱱᱤ ᱯᱟᱜᱽᱞᱟ? ᱤᱫᱤᱧ ᱢᱮ ᱪᱚ᱾ ᱱᱚᱣᱟ ᱛᱮᱢ ᱪᱟᱞᱟᱜᱼᱟ? ᱦᱮᱸ᱾ ᱱᱚᱰᱮ ᱫᱚ ᱵᱟᱝ, ᱦᱟᱸᱰᱮ ᱫᱩᱲᱩᱵ ᱢᱮ, ᱦᱟᱸᱰᱮ, ᱦᱟᱸᱰᱮ, ᱦᱟᱸᱰᱮ᱾ ᱦᱟᱸᱰᱮ? ᱱᱚᱰᱮ ᱫᱚᱢ ᱧᱩᱨᱩᱜᱼᱟ᱾ ᱟᱫᱚ ᱤᱧ ᱵᱟᱹᱦᱩ ᱫᱚ ᱵᱟᱢ ᱧᱮᱞ ᱠᱟᱫᱮᱭᱟ? ᱵᱟᱹᱧ ᱧᱮᱞ ᱠᱟᱫᱮᱭᱟ᱾ ᱪᱚᱞᱚ, ᱪᱚᱞᱚ ᱞᱟᱝ ᱥᱮᱱᱚᱜᱼᱟ, ᱪᱚᱞᱚ᱾ ᱫᱩᱲᱩᱵ ᱟᱢ, ᱵᱟ᱾ ᱦᱳᱭ, ᱦᱳᱭ, ᱦᱳᱭ᱾ ᱢᱤᱫ ᱫᱷᱟᱣ ᱤᱧ ᱞᱟᱹᱭ ᱟᱫᱮᱭᱟ, ᱫᱩᱲᱩᱵ ᱩᱛᱟᱹᱨ ᱮᱱᱟ᱾ ᱦᱮᱡ, ᱪᱟᱞᱟᱜ ᱢᱮ, ᱥᱟᱞᱟ ᱯᱟᱜᱽᱞᱟ, ᱱᱚᱰᱮ ᱦᱮᱡ ᱠᱟᱛᱮ ᱫᱩᱲᱩᱵ ᱜᱚᱫᱚᱜ ᱞᱟᱜᱟᱜ ᱨᱮ᱾ ᱦᱮᱡ᱾ ᱤᱧ ᱵᱟᱹᱦᱩᱢ ᱧᱮᱞ ᱠᱟᱫᱮᱭᱟ, ᱤᱧ ᱵᱟᱹᱦᱩ? ᱵᱟᱭ ᱤᱫᱤ ᱞᱤᱫᱤᱧᱟ, ᱵᱟᱭ ᱤᱫᱤ ᱞᱤᱫᱤᱧᱟᱭ, ᱪᱮᱫ ᱤᱧ ᱪᱤᱠᱟᱹᱭᱟ? ᱦᱟᱯᱮ ᱟᱨ ᱡᱟᱦᱟᱸᱭ ᱜᱤᱧ ᱠᱩᱞᱤ ᱠᱚᱣᱟ᱾ ᱤᱱᱟᱹ ᱱᱩᱭ ᱯᱟᱜᱽᱞᱟ, ᱤᱱᱟᱹ ᱦᱟᱹᱱᱤ ᱦᱤᱞᱳᱜ ᱜᱮ ᱠᱩᱫᱟᱹᱣ ᱞᱤᱫᱤᱧᱟ, ᱟᱨᱦᱚᱸ ᱪᱮᱫ ᱮ ᱪᱤᱠᱟᱹᱧᱟ? ᱫᱟᱹᱲ ᱞᱮᱜᱤᱧ ᱦᱟᱯᱮ᱾ ᱦᱟᱯᱮ, ᱦᱟᱯᱮ, ᱮ, ᱦᱮᱡ ᱞᱮ, ᱦᱮᱡ ᱞᱮ ᱢᱮ᱾ ᱫᱤᱭᱮ ᱤᱧ ᱪᱟᱞᱟᱜᱼᱟ᱾ ᱟᱢ ᱜᱮ, ᱟᱢ ᱜᱮ, ᱟᱢ ᱜᱮ᱾ ᱤᱧ? ᱦᱳᱭ, ᱟᱢ ᱜᱮ᱾ ᱪᱮᱫ ᱪᱤᱠᱟᱹᱭᱮᱱᱟ ᱞᱟᱹᱭ ᱢᱮ ᱢᱟ᱾ ᱦᱮᱸ? ᱪᱮᱫ ᱪᱤᱠᱟᱹᱭᱮᱱᱟ ᱞᱟᱹᱭ ᱢᱮ? ᱥᱮᱴᱮᱨ ᱩᱛᱟᱹᱨ ᱮᱱᱟᱢ ᱟᱹᱰᱤ ᱫᱤᱱ ᱯᱚᱨᱮ᱾ ᱚᱠᱟᱨᱮᱢ ᱛᱟᱦᱮᱸ ᱠᱟᱱᱛᱮ ᱩᱱᱟᱹᱜ ᱫᱤᱱ ᱫᱚ? ᱟᱞᱮ ᱚᱲᱟᱜ ᱨᱮ᱾ ᱟᱯᱮ ᱚᱲᱟᱜ ᱨᱮ? ᱦᱳᱭ᱾ ᱟᱞᱮ ᱚᱲᱟᱜ ᱨᱮ? ᱟᱞᱮ ᱚᱲᱟᱜ ᱨᱮ ᱵᱟᱢ ᱛᱟᱦᱮᱱ ᱠᱟᱱᱟ, ᱟᱞᱮ ᱚᱲᱟᱜ ᱨᱤᱧ ᱞᱟᱹᱭᱟᱫ ᱢᱮ ᱛᱟᱦᱮᱸᱜᱼᱟ᱾ ᱟᱯᱮ ᱚᱲᱟᱜ ᱨᱮ ᱛᱟᱦᱮᱸ ᱜᱚᱫᱚᱜ ᱠᱟᱱᱟᱭ ᱟᱠᱚ ᱚᱲᱟᱜ ᱨᱮ᱾ ᱫᱮᱞᱟ, ᱛᱮᱦᱮᱧ ᱫᱚᱞᱟᱝ ᱥᱮᱱ ᱩᱛᱟᱹᱨᱚᱜᱼᱟ᱾ ᱚᱠᱟᱛᱮ? ᱦᱮᱸ? ᱚᱠᱟᱛᱮ? ᱤᱧ ᱵᱟᱹᱦᱩ ᱠᱟᱱ ᱫᱚᱢ᱾ ᱟᱢ ᱵᱟᱹᱦᱩ? ᱦᱮᱸ? ᱤᱧ ᱠᱚᱫᱚᱧ ᱵᱟᱝ ᱠᱟᱱᱟ ᱟᱢ ᱵᱟᱹᱦᱩ ᱠᱚᱫᱚ᱾ ᱟᱫᱚ ᱚᱠᱚᱭ ᱵᱟᱹᱦᱩ ᱠᱟᱱᱟ? ᱤᱧ ᱫᱚ ᱚᱠᱚᱭ ᱵᱟᱹᱦᱩ ᱦᱚᱸ ᱵᱟᱝ ᱠᱟᱱᱟ, ᱤᱧ ᱫᱚ ᱵᱟᱹᱧ ᱡᱟᱶᱟᱭ ᱠᱟᱱᱟ᱾ ᱵᱟᱭ ᱡᱟᱶᱟᱭ ᱠᱟᱱᱟᱭ, ᱞᱟᱹᱭ ᱠᱮᱜᱼᱟᱭ ᱫᱩᱞᱟᱹᱲ ᱠᱷᱟᱡ ᱫᱚᱞᱟᱝ ᱩᱭᱦᱟᱹᱨᱮᱜᱼᱟ᱾ ᱦᱮᱸ? ᱫᱩᱞᱟᱹᱲ? ᱦᱮᱸ? ᱟᱨᱦᱚᱸ ᱤᱧ ᱥᱟᱞᱟᱜ? ᱦᱮᱸ? ᱯᱟᱜᱽᱞᱟ ᱡᱚᱛᱚ᱾ ᱵᱟᱭ ᱩᱭᱦᱟᱹᱨ ᱧᱟᱢ, ᱦᱤᱡᱩᱜ, ᱦᱤᱡᱩᱜ ᱢᱮ, ᱞᱟᱹᱭᱟ᱾ ᱵᱟᱢ ᱩᱭᱦᱟᱹᱨ, ᱦᱤᱡᱩᱜ ᱢᱮ᱾ ᱦᱮᱸ? ᱦᱮᱸ᱾ ᱚᱱᱮ ᱛᱤ ᱛᱤ ᱥᱟᱯᱟᱵ ᱠᱟᱛᱮ, ᱦᱮᱸ? ᱛᱤ ᱛᱤ᱾ ᱛᱤ ᱛᱤ ᱥᱟᱯᱟᱵ ᱠᱟᱛᱮ ᱞᱟᱝ ᱟᱹᱪᱩᱨᱚᱜ ᱠᱟᱱ ᱛᱟᱦᱮᱸᱜᱼᱟ, ᱥᱞᱳ ᱢᱳᱥᱚᱱ ᱛᱮᱢ ᱦᱤᱡᱩᱜ ᱠᱟᱱ ᱛᱟᱦᱮᱸᱜ, ᱦᱮᱸ? ᱛᱟᱯᱚᱨᱮ ᱟᱨᱦᱚᱸ ᱞᱟᱝ ᱠᱩᱯᱫᱟᱹᱜ ᱠᱟᱱ ᱛᱟᱦᱮᱸᱜᱼᱟ, ᱟᱢ ᱢᱟᱲᱟᱝ ᱢᱟᱲᱟᱝ ᱛᱮ, ᱤᱧ ᱛᱟᱭᱚᱢ ᱛᱟᱭᱚᱢ ᱛᱮ᱾ ᱟᱢ ᱯᱟᱜᱽᱞᱟ ᱥᱟᱞᱟᱜ ᱫᱚ ᱤᱧ ᱫᱚ ᱛᱤᱥᱤᱧ ᱠᱩᱯᱫᱟᱹᱭᱮᱱᱟ? ᱦᱟᱱᱮ ᱠᱚᱭᱚᱜ ᱢᱮ, ᱦᱟᱱᱮ᱾ ᱧᱮᱞ ᱠᱮᱜ ᱟᱢ? ᱧᱮᱞ ᱠᱮᱜ ᱟᱢ ᱛᱚ? ᱤᱧ ᱵᱟᱹᱦᱩ ᱵᱟᱭ ᱴᱷᱤᱠᱟᱹ ᱫᱟᱲᱮᱭᱟᱜ ᱠᱟᱱᱟᱧ, ᱴᱷᱤᱠᱟᱹ ᱦᱚᱪᱚ ᱠᱮᱫᱮᱭᱟ᱾ ᱱᱩᱭ ᱯᱟᱜᱽᱞᱟ ᱫᱚ ᱚᱠᱚᱭ ᱠᱚ ᱥᱟᱞᱟᱜ ᱫᱩᱞᱟᱹᱲ ᱠᱟᱜᱼᱟ, ᱤᱧ ᱞᱮᱠᱟᱭ ᱵᱩᱡᱷᱟᱹᱣᱮᱫ ᱠᱚᱣᱟ᱾ ᱡᱷᱚᱛᱚ ᱠᱩᱲᱤ ᱜᱤᱫᱽᱨᱟᱹ ᱱᱩᱭ ᱫᱚ ᱪᱮᱫ ᱪᱚᱝ ᱚᱱᱠᱟ ᱜᱮ ᱦᱚᱦᱚ ᱟᱠᱚ ᱠᱟᱱᱟᱭ᱾ ᱯᱟᱜᱽᱞᱟ ᱪᱟᱵᱟ ᱟᱠᱟᱱᱟ, ᱯᱟᱜᱽᱞᱟ ᱦᱚᱲᱟᱜ ᱠᱟᱹᱢᱤ ᱪᱮᱫ? ᱪᱚᱞᱚ, ᱛᱮᱦᱮᱧ ᱫᱚᱞᱟᱝ ᱥᱮᱱ ᱩᱛᱟᱹᱨᱚᱜᱼᱟ᱾ ᱥᱮᱱ ᱩᱛᱟᱹᱨᱚᱜᱼᱟ? ᱟᱹᱰᱤ ᱫᱤᱱ ᱠᱷᱚᱱᱤᱧ ᱛᱟᱺᱜᱤ ᱠᱟᱜ ᱢᱮᱭᱟ᱾ ᱤᱧᱮᱢ ᱛᱟᱺᱜᱤ ᱠᱟᱫᱤᱧᱟ? ᱦᱳᱭ᱾ ᱮ ᱵᱟᱵᱟ ᱨᱮ, ᱤᱧ ᱫᱚ ᱱᱚᱰᱮ ᱠᱷᱚᱱ ᱪᱟᱞᱟᱣ ᱦᱩᱭᱩᱜᱼᱟ᱾ ᱡᱤᱣᱤ ᱵᱟᱧᱪᱟᱣ ᱠᱟᱛᱮ ᱪᱟᱞᱟᱣ ᱦᱩᱭᱩᱜᱼᱟ᱾ ᱵᱟᱝᱟ, ᱵᱟᱝᱟ᱾ ᱵᱟᱧᱪᱟᱣ ᱫᱚ ᱵᱟᱝ᱾ ᱪᱚᱞᱚ ᱞᱟᱝ᱾ ᱟᱲᱟᱜ ᱪᱚᱞᱚ, ᱢᱮ᱾ ᱪᱚᱞᱚ᱾ ᱪᱚᱞᱚ ᱞᱟᱝ, ᱵᱟᱝ, ᱵᱟᱯᱞᱟᱜ ᱞᱟᱝ᱾ ᱮᱱᱟ, ᱮᱱᱟ, ᱨᱚᱲ ᱠᱚ ᱵᱚᱱᱫᱚ ᱢᱮ᱾ ᱮ ᱯᱟᱜᱽᱞᱟ, ᱯᱟᱜᱽᱞᱟ᱾ ᱯᱟᱪᱮ ᱱᱩᱭ ᱦᱚᱨ ᱫᱷᱟᱨᱮ ᱯᱟᱜᱽᱞᱟ ᱫᱚ ᱪᱮᱫ ᱤᱧ ᱞᱟᱹᱭᱟᱭᱟ? ᱮᱭᱟ, ᱯᱟᱜᱽᱞᱟ ᱦᱚᱲ ᱫᱚ ᱱᱚᱝᱠᱟ ᱜᱮᱠᱚ ᱜᱩᱡᱩᱜᱼᱟ ᱥᱮ ᱪᱮᱫ? ᱮᱭᱟ, ᱞᱟᱲᱟ ᱜᱮ ᱵᱟᱭ ᱞᱟᱲᱟᱜ ᱠᱟᱱ ᱫᱚ᱾ ᱮᱭᱟ, ᱪᱮᱫ ᱤᱧ ᱞᱟᱹᱭᱟᱭᱟ ᱥᱮ? ᱮ ᱯᱟᱜᱽᱞᱟ! ᱵᱟᱭ ᱜᱚᱡ ᱮᱫ ᱫᱚ ᱱᱩᱭ ᱫᱚ᱾ ᱜᱚᱡ ᱩᱛᱟᱹᱨ ᱮᱱᱟᱭ ᱯᱩᱨᱟᱹ ᱥᱚᱛᱚ ᱥᱚᱛᱚ ᱪᱮᱫ ᱠᱚ ᱦᱟᱯᱮ ᱤᱧ ᱫᱟᱹᱲ ᱞᱮᱜᱮ᱾ ᱫᱟᱹᱲ᱾